Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱱᱤᱛ ᱦᱟᱹᱵᱤᱡ ᱛᱮ ᱯᱟᱞᱮ ᱱᱟᱦᱟᱜ ᱱᱟᱯᱟᱭ ᱨᱮᱜᱮ ᱢᱮᱱᱟᱜ ᱯᱮᱭᱟ᱾ ᱟᱨ ᱛᱮᱦᱮᱧ ᱫᱚ ᱱᱟᱦᱟᱜ ᱫᱟᱜ ᱟᱠᱟᱫ ᱫᱟᱭ ᱛᱮ ᱱᱟᱦᱟᱜ ᱵᱚᱦᱩᱛ ᱡᱳᱨ ᱞᱮ ᱫᱟᱬᱟ ᱵᱟᱲᱟᱭᱟ, ᱪᱮᱫᱟᱜ ᱥᱮ ᱵᱟᱭ ᱦᱩᱭ ᱵᱟᱲᱟ ᱛᱟᱵᱚᱱ᱾ ᱯᱩᱨᱟᱹ ᱫᱟᱜ ᱛᱮ ᱱᱚᱜᱼᱚ ᱱᱚᱝᱠᱟ ᱟᱠᱟᱱ, ᱧᱮᱞ ᱮᱫᱟ ᱯᱮ ᱪᱮ? ᱟᱨ ᱚᱱᱛᱮ ᱜᱤᱞᱟᱥ ᱨᱩᱢ ᱥᱮᱫ ᱫᱚ ᱵᱟᱦᱨᱮ ᱥᱟᱭᱤᱰ ᱨᱮᱜᱮ ᱫᱟᱜ ᱢᱮᱱᱟᱜ ᱧᱚᱜᱼᱟ, ᱟᱨ ᱵᱟᱠᱷᱟᱱ ᱫᱚ ᱵᱟᱹᱱᱩᱜᱼᱟ᱾ ᱦᱮᱞᱮ ᱜᱮ ᱟᱫᱚ ᱛᱮᱦᱮᱧ ᱫᱚ ᱴᱷᱚᱠᱚ ᱧᱚᱜ ᱜᱮᱭᱟᱞᱮ, ᱫᱟᱬᱟ ᱵᱟᱲᱟᱭ ᱠᱟᱱᱟᱞᱮ, ᱠᱷᱟᱹᱞᱤ ᱯᱷᱳᱱ ᱠᱚ ᱯᱚᱠᱟᱣ ᱛᱮᱞᱮ ᱫᱟᱬᱟ ᱵᱟᱲᱟᱭ ᱠᱟᱱᱟ᱾ ᱟᱨ ᱮᱴᱟᱜ ᱥᱮᱫ ᱫᱟᱬᱟ ᱢᱟ ᱵᱟᱝ ᱜᱮ, ᱱᱚᱛᱮ ᱦᱳᱥᱴᱮᱞ ᱥᱮᱫ ᱜᱮᱠᱚ ᱵᱷᱮᱡᱟᱭ ᱠᱟᱱ ᱛᱟᱦᱮᱸᱜᱼᱟ, ᱚᱱᱛᱮ ᱫᱚ ᱦᱩᱱᱟᱹᱝ ᱞᱮ ᱪᱟᱞᱟᱣ, ᱵᱟᱠᱚ ᱪᱟᱞᱟᱣ ᱦᱚᱪᱚᱣᱟᱜ ᱞᱮᱭᱟ᱾ ᱟᱨ ᱫᱟᱜ ᱠᱚᱧ ᱫᱮᱠᱷᱟᱣ ᱧᱚᱜ ᱟᱯᱮ ᱠᱟᱱᱟ ᱪᱮᱫ ᱞᱮᱠᱟ᱾ ᱟᱨ ᱱᱚᱣᱟ ᱠᱚᱨᱮ ᱦᱟᱹᱠᱩ ᱠᱚ ᱜᱚᱡ ᱠᱮᱫ ᱠᱚᱣᱟ ᱜᱤᱫᱽᱨᱟᱹ ᱠᱚ ᱛᱟᱦᱮᱱ ᱟᱨ ᱢᱟᱲᱟᱝ ᱫᱷᱟᱨᱟ, ᱟᱨ ᱱᱮᱛᱟᱨ ᱫᱚ ᱦᱟᱱᱛᱮ ᱨᱮᱠᱚ ᱜᱚᱡᱮᱫ ᱠᱚᱣᱟ᱾ ᱛᱮᱦᱮᱧ ᱫᱚ ᱜᱤᱫᱽᱨᱟᱹ ᱠᱚᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ᱾ ᱦᱳᱥᱴᱮᱞ ᱠᱟᱱᱟ, ᱚᱸᱰᱮ ᱠᱷᱚᱱ ᱫᱟᱜ ᱦᱤᱡᱩᱜ ᱠᱟᱱᱟ, ᱪᱮᱫ ᱞᱮᱠᱟ ᱯᱮ ᱧᱮᱞᱮᱫᱼᱟ ᱪᱮ? ᱯᱩᱨᱟᱹ ᱯᱷᱩᱞ ᱟᱠᱟᱱᱟ᱾ ᱜᱤᱫᱽᱨᱟᱹ ᱛᱟᱵᱚᱱ, ᱟᱨ ᱱᱚᱜᱼᱚᱭ ᱱᱚᱰᱮ ᱫᱟᱜ ᱚᱰᱚᱠᱚᱜ ᱠᱟᱱᱟ ᱚᱱᱛᱮ ᱠᱷᱚᱱ᱾ ᱟᱨ ᱱᱚᱣᱟ ᱫᱚ Software Technology Park of India᱾ ᱱᱚᱜᱼᱚᱭ ᱱᱚᱣᱟ ᱨᱮᱫᱚ ᱯᱩᱭᱥᱟᱹ ᱥᱚᱠᱛᱚᱢ ᱛᱮᱢ ᱧᱟᱢᱟ, ᱢᱟᱱᱮ ᱥᱚᱯᱷᱴᱣᱮᱭᱟᱨ ᱵᱤᱥᱚᱭ ᱨᱮ ᱟᱢ ᱠᱟᱹᱢᱤᱭᱟ ᱪᱮ᱾ ᱟᱨ ᱠᱩᱲᱤ ᱠᱚᱠᱚ ᱦᱮᱡ ᱥᱮᱱᱚᱜ ᱠᱟᱱᱟ, ᱠᱚᱲᱟ ᱦᱚᱸᱠᱚ ᱦᱮᱡ ᱥᱮᱱᱚᱜ ᱠᱟᱱᱟ, ᱢᱟᱱᱮ ᱚᱠᱚᱭ ᱠᱞᱟᱥ ᱥᱟᱱᱟᱭ ᱠᱞᱟᱥᱟᱭ, ᱚᱠᱚᱭ ᱵᱟᱝᱟ ᱵᱟᱝᱟ, ᱢᱟᱱᱮ ᱯᱩᱨᱟᱹ ᱫᱟᱬᱟ ᱨᱮ ᱢᱮᱱᱟᱜ ᱠᱚᱣᱟ ᱜᱤᱫᱽᱨᱟᱹ, ᱢᱟᱱᱮ ᱦᱟᱹᱱᱤ ᱦᱟᱱᱛᱮ ᱫᱟᱬᱟᱱᱟᱭ, ᱱᱟᱹᱭ ᱱᱟᱛᱮ ᱫᱟᱬᱟᱱᱟᱭ᱾ ᱟᱨ ᱛᱮᱦᱮᱧ ᱡᱟᱭ ᱚᱱᱠᱟ ᱞᱮ ᱫᱟᱬᱟ ᱧᱚᱜᱮᱜᱼᱟ ᱜᱤᱫᱽᱨᱟᱹ ᱠᱚ, ᱦᱮᱸ ᱪᱮ, ᱫᱟᱜ ᱫᱟᱭ᱾ ᱟᱨ ᱵᱟᱠᱷᱟᱱ ᱫᱚ ᱠᱞᱟᱥ ᱨᱮᱜᱮ ᱜᱮᱴ ᱯᱟᱥ ᱚᱞ ᱯᱟᱲᱦᱟᱣ ᱛᱟᱭ ᱡᱟᱭ ᱵᱟᱦᱨᱮᱢ ᱚᱰᱚᱠ ᱫᱟᱲᱮᱭᱟᱜᱼᱟ᱾ ᱫᱟᱜ ᱠᱚᱢᱟ ᱱᱚᱜᱼᱚ ᱱᱚᱝᱠᱟ ᱦᱳᱥᱴᱮᱞ ᱠᱚ ᱥᱮᱫ ᱱᱚᱜᱼᱚ ᱱᱚᱝᱠᱟ᱾ ᱟᱨ ᱱᱚᱣᱟ ᱫᱚ ᱱᱟᱦᱟᱜ ᱛᱟᱵᱚᱱ ᱵᱟᱞᱮᱥᱚᱨ ᱮᱨᱤᱭᱟ ᱠᱟᱱᱟ, ᱟᱨ ᱵᱟᱠᱷᱟᱱ ᱵᱟᱯᱮ ᱴᱷᱤᱠᱟᱹ ᱜᱚᱫᱟ ᱱᱟᱦᱟᱜ ᱵᱟᱞᱮᱥᱚᱨ᱾ ᱟᱨ ᱱᱚᱣᱟ ᱢᱤᱫᱴᱟᱝ ᱱᱟᱨᱥᱤᱝ ᱯᱟᱨᱠ, ᱱᱚᱰᱮ ᱦᱚᱸ ᱠᱳᱢᱯᱟᱱᱤ ᱢᱮᱱᱟᱜᱼᱟ, ᱞᱟᱹᱴᱩ ᱞᱟᱹᱴᱩ ᱠᱳᱢᱯᱟᱱᱤ ᱢᱮᱱᱟᱜᱼᱟ ᱱᱚᱣᱟ ᱠᱚᱨᱮ ᱛᱟᱵᱚᱱ, ᱵᱩᱡᱷᱟᱹᱣ ᱪᱮ᱾ ᱟᱨ ᱠᱳᱢᱯᱟᱱᱤ ᱫᱟᱭ ᱛᱮᱜᱮ ᱱᱚᱣᱟ ᱠᱚᱨᱮ ᱯᱟᱲᱦᱟᱣ ᱠᱚ ᱟᱹᱰᱤ ᱡᱳᱨ᱾ ᱟᱨ ᱚᱱᱛᱮᱧ ᱫᱮᱠᱷᱟᱣ ᱟᱯᱮ ᱠᱟᱱᱟ ᱱᱟᱦᱟᱜ ᱠᱩᱲᱤ ᱠᱚ, ᱚᱱᱛᱮ ᱯᱩᱨᱟᱹ ᱵᱷᱤᱲ ᱯᱮ ᱧᱮᱞᱮᱫ ᱠᱚᱣᱟ, ᱟᱫᱚ ᱡᱩᱢ ᱧᱚᱜ ᱠᱚ ᱦᱤᱡᱩᱜ ᱠᱟᱱᱟ ᱠᱚ᱾ ᱟᱨ ᱦᱟᱱᱛᱮ ᱵᱟᱠᱚ ᱥᱮᱱ ᱦᱚᱪᱚᱣᱟᱜ ᱠᱟᱱᱟ ᱪᱮ, ᱚᱱᱛᱮ ᱦᱟᱹᱠᱩ ᱠᱚ ᱜᱚᱡᱮᱫ ᱠᱚᱣᱟ ᱦᱩᱱᱟᱹᱝ᱾ ᱫᱟᱜ ᱯᱮ ᱧᱮᱞᱮᱫᱼᱟ, ᱚᱸᱰᱮ ᱠᱷᱚᱱ ᱦᱤᱡᱩᱜ ᱠᱟᱱᱟ᱾ ᱯᱩᱨᱟᱹ ᱤᱭᱟᱹ ᱜᱮᱭᱟ, ᱢᱟᱱᱮ ᱧᱤᱫᱟᱹ ᱧᱚᱜ ᱠᱟᱱᱟ᱾ ᱟᱨ ᱪᱮᱠᱟᱛᱮ ᱡᱮ ᱜᱤᱫᱽᱨᱟᱹ ᱠᱚ ᱩᱴᱷᱟᱹᱣ ᱥᱟᱭᱱᱟ, ᱤᱧ ᱥᱩᱢᱩᱝ ᱢᱤᱱᱟᱹᱧᱟ᱾ ᱟᱨ ᱛᱮᱦᱮᱧ ᱫᱚ ᱪᱮᱫ ᱢᱮᱥᱤᱱ ᱠᱚᱠᱚ ᱪᱟᱹᱞᱩ ᱟᱠᱟᱫ, ᱚᱱᱛᱮ ᱱᱟᱦᱟᱜ ᱵᱚᱱ ᱪᱟᱞᱟᱣ ᱧᱚᱜᱚᱜᱼᱟ, ᱧᱮᱞ ᱧᱚᱜᱟᱹᱧ ᱪᱮᱫ ᱢᱮᱥᱤᱱ ᱠᱚ᱾ ᱟᱪᱪᱷᱟ, ᱟᱞᱮ ᱴᱷᱮᱱ ᱱᱚᱰᱮ ᱫᱚ ᱟᱹᱰᱤ ᱜᱟᱱ ᱢᱮᱱᱟᱜᱼᱟ machine, injection blow moulding, blow moulding ᱚᱱᱠᱟ ᱢᱮᱱᱟᱜᱼᱟ᱾ ᱟᱨ ᱟᱹᱰᱤ ᱜᱟᱱ ᱢᱮᱱᱟᱜᱼᱟ, ᱟᱹᱰᱤ ᱜᱟᱱ ᱯᱨᱚᱰᱟᱠᱴ ᱵᱮᱱᱟᱜ ᱠᱟᱱᱟ᱾ ᱟᱨ ᱯᱟᱲᱦᱟᱣ ᱥᱟᱶᱛᱮ ᱚᱱᱟ ᱦᱚᱸ ᱜᱟᱭᱤᱰ ᱠᱚ ᱮᱢᱚᱜᱼᱟ, ᱟᱨ ᱪᱮᱫ ᱞᱮᱠᱟ ᱢᱮᱥᱤᱱᱮᱢ ᱪᱟᱹᱞᱩᱭᱟ, ᱪᱮᱫ ᱞᱮᱠᱟ ᱵᱟᱝᱟ, ᱦᱮᱸ ᱪᱮ᱾ ᱟᱨ ᱠᱞᱟᱥ ᱤᱧᱟᱹᱜ ᱵᱮᱧᱪ ᱱᱚᱰᱮ, ᱟᱨ ᱵᱩᱦᱤ ᱠᱚ ᱵᱟᱨ ᱦᱚᱲᱟᱜ ᱤᱧ ᱤᱫᱤᱭᱟ, ᱪᱤᱠᱟᱹᱛᱮ ᱪᱮ ᱩᱱᱠᱤᱱ ᱫᱟᱬᱟᱱ ᱠᱤᱱ ᱩᱴᱷᱟᱹᱭᱮᱱᱟ᱾ ᱥᱟᱱᱛᱟᱲ ᱦᱚᱸ ᱢᱟᱯᱮ ᱵᱟᱰᱟᱭ ᱜᱮᱭᱟ, ᱢᱤᱫᱴᱟᱝ ᱥᱟᱱᱛᱟᱲ ᱯᱟᱨᱴᱤ ᱢᱮᱱᱟᱭᱟ ᱟᱨ ᱩᱲᱤᱭᱟ ᱥᱟᱶ ᱯᱟᱨᱴᱤᱭᱮᱱᱟ, ᱫᱮᱞᱟ ᱦᱟᱹᱠᱩ ᱜᱚᱡ ᱚᱱᱛᱮ ᱞᱟᱝ ᱪᱟᱞᱟᱜᱼᱟ, ᱢᱟᱱᱮ ᱥᱤᱠᱩᱨᱤᱴᱤ ᱠᱷᱚᱱ ᱩᱠᱩ ᱟᱛᱮ ᱠᱤᱱ ᱩᱴᱷᱟᱹᱭᱮᱱᱟ, ᱦᱮᱸ ᱪᱮ᱾ ᱟᱨ ᱱᱚᱜᱼᱚ ᱱᱚᱝᱠᱟ ᱛᱟᱞᱮ ᱠᱚᱞᱮᱡᱽ ᱞᱟᱛᱟᱨ ᱥᱮᱫ ᱚᱱᱮ ᱚᱱᱠᱟ ᱫᱟᱜᱮᱜᱼᱟᱭ ᱟᱨ ᱥᱟᱨ ᱠᱚᱠᱚ ᱫᱟᱬᱟ ᱵᱟᱲᱟᱭ ᱠᱟᱱᱟ᱾ ᱟᱨ ᱱᱚᱰᱮ ᱫᱚ ᱚᱠᱚᱭᱟᱜ ᱮᱱᱮᱡ ᱡᱚᱝ ᱠᱟᱱᱟ, ᱚᱠᱚᱭ ᱦᱚᱸ ᱵᱟᱹᱱᱩᱜ ᱠᱚᱣᱟ᱾ ᱱᱚᱣᱟ ᱠᱚᱨᱮ ᱫᱟᱜ ᱢᱮᱱᱟᱜᱼᱟ, ᱱᱚᱣᱟ ᱠᱚᱨᱮ ᱞᱮᱸᱡᱮᱫ ᱩᱛᱟᱹᱨᱟ, ᱚᱱᱟ ᱢᱟᱱᱮ ᱜᱚᱴᱟ ᱠᱚ ᱢᱟᱨᱵᱚᱞ ᱟᱠᱟᱫᱼᱟ᱾ ᱢᱟᱱᱮ ᱠᱚᱞᱮᱡᱽ ᱫᱚ ᱟᱹᱰᱤ ᱰᱮᱧᱡᱟᱨᱟᱜ ᱠᱟᱱᱟ, ᱵᱟᱦᱟᱨ ᱠᱷᱚᱱ ᱦᱚᱸ ᱟᱹᱰᱤ ᱪᱮᱦᱨᱟ ᱧᱮᱞᱚᱜᱼᱟ᱾ ᱟᱫᱚ ᱚᱱᱛᱮ ᱱᱟᱦᱟᱜ ᱤᱧ ᱫᱮᱠᱷᱟᱣ ᱟᱯᱮᱭᱟ, ᱚᱱᱛᱮ ᱥᱟᱨ ᱢᱮᱱᱟᱜ ᱠᱚᱣᱟ ᱠᱚ ᱮᱜᱮᱨᱟ, ᱪᱮᱫ ᱨᱮᱭᱟᱜ ᱠᱚ ᱮᱜᱮᱨᱟ, ᱪᱮ ᱢᱚᱛᱞᱚᱵ ᱪᱮᱫ ᱨᱮᱭᱟᱜ ᱠᱚ ᱮᱜᱮᱨᱤᱧ ᱞᱟᱹᱭ ᱟᱯᱮᱭᱟ, ᱢᱟᱱᱮ ᱠᱮᱢᱨᱟ ᱟᱞᱚᱯᱮ ᱠᱮᱢᱨᱟ ᱵᱟᱲᱟᱭᱟ, ᱢᱮᱥᱤᱱ ᱠᱚ ᱟᱨ ᱥᱳᱥᱟᱞ ᱢᱤᱰᱤᱭᱟ ᱨᱮ ᱟᱞᱚᱯᱮ ᱟᱲᱟᱜᱟ᱾ ᱟᱵᱚ ᱢᱟ ᱵᱚᱱ ᱵᱟᱲᱟᱭ ᱜᱮᱭᱟ, ᱢᱟᱱᱮ ᱟᱵᱚ ᱠᱩᱢᱵᱽᱲᱩ ᱵᱩᱫᱷᱤ ᱦᱚᱲ ᱫᱷᱟᱨᱟ ᱠᱟᱱᱟ ᱵᱚᱱ᱾ ᱱᱚᱣᱟ ᱠᱚᱨᱮ ᱫᱟᱜ ᱦᱤᱡᱩᱜ ᱠᱟᱱᱟ ᱛᱟᱵᱚᱱ, ᱧᱮᱞᱮᱫᱼᱟ ᱯᱮ ᱪᱮ ᱫᱟᱜ ᱢᱮᱱᱟᱜᱼᱟ᱾ ᱟᱨ ᱱᱚᱛᱮ ᱨᱩᱢ, ᱨᱩᱢ ᱠᱚᱧ ᱫᱮᱠᱷᱟᱣ ᱧᱚᱜ ᱟᱯᱮ ᱠᱟᱱᱟ᱾ ᱯᱚᱨ ᱵᱚᱲᱚ ᱥᱟᱯᱷᱟ ᱵᱟᱞᱟ ᱦᱚᱸ ᱢᱮᱱᱟᱜ ᱠᱚᱣᱟ, ᱡᱚᱛᱚ ᱜᱮᱠᱚ ᱪᱟᱹᱠᱨᱤ ᱞᱮᱠᱟ ᱠᱚ ᱫᱚᱦᱚ ᱟᱠᱟᱫ ᱠᱚᱣᱟ᱾ ᱦᱮᱸ ᱪᱮ? ᱟᱨ ᱪᱮᱛᱟᱱ ᱠᱷᱚᱱ ᱱᱚᱜᱼᱚᱭ ᱱᱚᱝᱠᱟ ᱧᱮᱞᱚᱜ ᱠᱟᱱᱟ, ᱢᱟᱱᱮ ᱮᱴᱟᱜ ᱥᱟᱭᱤᱰ ᱟᱞᱮᱭᱟᱜ ᱨᱩᱢ ᱢᱟ ᱚᱱᱛᱮ, ᱟᱨ ᱱᱚᱛᱮ ᱮᱴᱟᱜ ᱠᱚᱠᱚ ᱚᱞᱚᱜ ᱠᱟᱱᱟ, ᱰᱤᱯᱞᱳᱢᱟ ᱯᱤᱞᱟ ᱜᱮ ᱮᱴᱟᱜ ᱠᱚ᱾ ᱦᱮᱸ ᱪᱮ? ᱴᱷᱮᱱ ᱠᱚ ᱮᱱᱮᱡᱼᱟ, ᱯᱷᱤᱞᱰ ᱠᱟᱱᱟ, ᱚᱱᱠᱟ ᱠᱚ ᱵᱮᱱᱟᱣ ᱠᱟᱜᱼᱟ ᱨᱩᱢ, ᱢᱟᱱᱮ ᱨᱩᱢ ᱵᱷᱤᱛᱤᱨ ᱨᱮ, ᱦᱮᱸ ᱪᱮ? ᱡᱟᱦᱟᱸ ᱪᱮ ᱢᱮᱥᱤᱱ ᱨᱩᱢ, ᱟᱹᱰᱤᱜᱟᱱ ᱢᱮᱥᱤᱱ ᱢᱮᱱᱟᱜ ᱛᱟᱠᱚ᱾ ᱫᱮᱠᱷᱟᱣ ᱧᱚᱜ ᱟᱯᱮ ᱱᱟᱦᱟᱜ ᱡᱟᱦᱟᱸ ᱛᱤᱱᱟᱹᱜ ᱤᱧ ᱫᱮᱠᱷᱟᱣ ᱫᱟᱲᱮᱭᱟᱜ ᱯᱮᱭᱟ, ᱦᱮᱸ ᱪᱮ? ᱥᱟᱨ ᱠᱚᱠᱚ ᱛᱟᱦᱮᱱ ᱠᱷᱟᱱ ᱵᱟᱹᱧ ᱫᱮᱠᱷᱟᱣ ᱫᱟᱲᱮᱭᱟᱯᱮᱭᱟ ᱤᱱᱟᱹᱜ ᱫᱚ᱾ ᱵᱚᱱ ᱢᱮᱥᱤᱱ ᱨᱩᱢ, ᱱᱚᱣᱟ ᱫᱚ ᱢᱮᱴᱮᱨᱤᱭᱟᱞ ᱠᱟᱱᱟ, ᱯᱨᱚᱰᱟᱠᱴ ᱵᱮᱱᱟᱜ ᱞᱟᱹᱜᱤᱫ, ᱦᱮᱸ ᱪᱮ? ᱟᱨ ᱦᱟᱱᱟ ᱠᱚᱨᱮ ᱵᱮᱱᱟᱣ ᱪᱟᱹᱞᱩ ᱠᱟᱱᱟ ᱢᱮᱥᱤᱱ, ᱦᱟᱱᱟ ᱯᱟᱥᱴᱟ ᱛᱮᱦᱚᱸ ᱢᱮᱱᱟᱜᱼᱟ, ᱢᱚᱛᱞᱚᱵ ᱦᱟᱱᱟ ᱯᱟᱥᱴᱟ ᱛᱮᱦᱚᱸ ᱢᱮᱱᱟᱜᱼᱟ, ᱱᱚᱣᱟ ᱯᱟᱥᱴᱟ ᱛᱮᱦᱚᱸ ᱢᱮᱱᱟᱜᱼᱟ᱾ ᱟᱨ ᱱᱚᱜᱼᱚᱭ ᱱᱚᱣᱟ ᱢᱟᱱᱮ ᱫᱟᱨᱮ ᱨᱚᱦᱚᱭ ᱡᱮᱠᱷᱟ ᱦᱩᱰᱤᱧ ᱦᱩᱰᱤᱧᱟᱜ, ᱟᱨ ᱱᱚᱣᱟ ᱠᱚᱨᱮ ᱯᱩᱨᱟᱹ ᱫᱟᱜ ᱠᱟᱛᱮ ᱥᱟᱨ ᱠᱚ ᱢᱮᱱᱟᱜ ᱠᱚᱣᱟ᱾ ᱥᱟᱨ ᱢᱮᱱᱟᱭᱟ, ᱵᱟᱹᱧ ᱫᱮᱠᱷᱟᱣ ᱫᱟᱲᱮᱭᱟᱜ ᱯᱮᱭᱟ ᱚᱱᱛᱮ ᱫᱚ, ᱦᱮᱸ ᱪᱮ᱾ ᱱᱚᱜᱼᱚ ᱱᱚᱝᱠᱟ᱾ ᱟᱨ ᱱᱚᱛᱮ ᱦᱚᱸ ᱢᱮᱱᱟᱜᱼᱟ, ᱟᱹᱰᱤ ᱜᱟᱱ ᱢᱮᱥᱤᱱ ᱢᱮᱱᱟᱜᱼᱟ, ᱦᱮᱸ ᱪᱮ᱾ ᱱᱚᱜᱼᱚᱭ ᱱᱚᱣᱟ ᱫᱚ ᱢᱮᱥᱤᱱ ᱚᱯᱟᱨᱮᱴᱚᱨ ᱡᱟᱦᱟᱸᱭ ᱢᱮᱱᱟᱭᱟ ᱱᱟᱦᱟᱜ, ᱱᱚᱣᱟ ᱠᱚᱨᱮ ᱢᱮᱱᱟᱜ ᱠᱚᱣᱟ, ᱪᱟᱹᱞᱩᱭᱮᱫᱼᱟ ᱠᱚ, ᱩᱱᱠᱩᱣᱟᱜ ᱵᱟᱭᱤᱠ ᱠᱟᱱᱟ᱾ ᱫᱟᱜ ᱯᱮ ᱧᱮᱞᱟ, ᱱᱚᱣᱟ ᱯᱚᱰᱤᱭᱟ ᱠᱟᱱᱟ, ᱚᱱᱟ ᱦᱳᱥᱴᱮᱞ ᱠᱟᱱᱟ, ᱱᱚᱣᱟ ᱯᱚᱰᱤᱭᱟ᱾ ᱵᱩᱡᱷᱟᱹᱣ ᱪᱮ? ᱟᱨ ᱫᱤᱱᱮᱥ ᱥᱟᱨ ᱚᱱᱛᱮ ᱠᱷᱚᱱᱮ ᱦᱤᱡᱩᱜ ᱠᱟᱱᱟ, ᱦᱟᱯᱮ᱾ ᱚᱞ ᱠᱚ ᱱᱚᱜᱼᱚ ᱱᱚᱝᱠᱟ ᱛᱟᱵᱚᱱ ᱟᱹᱰᱤ ᱪᱮᱦᱨᱟ ᱢᱮᱱᱟᱜᱼᱟ, ᱢᱟᱱᱮ ᱧᱮᱞ ᱡᱚᱝ ᱟᱹᱰᱤ ᱱᱟᱯᱟᱭ, ᱯᱟᱨᱠ ᱞᱮᱠᱟᱢ ᱫᱟᱬᱟ ᱵᱟᱲᱟᱭᱟ, ᱯᱷᱳᱴᱳ ᱦᱚᱸᱢ ᱥᱩᱴ ᱫᱟᱲᱮᱭᱟᱜᱼᱟ᱾ ᱟᱫᱚ ᱠᱚᱞᱮᱡᱽ ᱠᱟᱱᱟ, ᱡᱟᱦᱟᱸ ᱯᱷᱞᱳᱨ ᱨᱮ ᱪᱮ ᱤᱱᱟᱹᱜ ᱱᱚᱣᱟ ᱠᱚᱨᱮ ᱯᱟᱨᱠ ᱞᱮᱠᱟ ᱡᱟᱦᱟᱸ ᱞᱮᱠᱟ ᱠᱚᱯᱩᱞ ᱠᱚᱠᱚ ᱫᱟᱬᱟᱱᱟ ᱚᱱᱠᱟ ᱫᱚ ᱵᱟᱝ, ᱦᱮᱸ ᱪᱮ᱾ ᱟᱨ ᱱᱚᱜᱼᱚᱭ ᱛᱟᱵᱚᱱ ᱨᱩᱢ, ᱮᱱᱴᱨᱤ ᱨᱩᱢ, ᱢᱟᱱᱮ ᱮᱱᱴᱨᱤ ᱢᱟᱱᱮ ᱱᱚᱰᱮ ᱫᱚ ᱢᱮᱱᱟᱜᱼᱟ ᱢᱮᱥᱤᱱ ᱨᱩᱢ᱾ ᱱᱚᱛᱮ ᱫᱟᱜ, ᱡᱟᱦᱟᱸ ᱦᱳᱥᱴᱮᱞ ᱤᱧ ᱫᱮᱠᱷᱟᱣ ᱟᱯᱮ ᱠᱟᱱ ᱛᱟᱦᱮᱸᱫ, ᱡᱟᱦᱟᱸ ᱠᱷᱚᱱ ᱚᱰᱚᱠᱚᱜ ᱠᱟᱱ᱾ ᱱᱚᱜᱼᱚᱭ ᱱᱚᱝᱠᱟ ᱛᱟᱞᱮ ᱠᱚᱞᱮᱡᱽ, ᱵᱩᱡᱷᱟᱹᱣ ᱪᱮ, ᱫᱟᱬᱟ ᱵᱟᱲᱟ ᱦᱩᱭᱩᱜ ᱠᱟᱱᱟ᱾ ᱥᱤᱠᱩᱨᱤᱴᱤ ᱚᱸᱰᱮ ᱜᱮᱠᱚ ᱛᱤᱸᱜᱩ ᱟᱠᱟᱱᱟ, ᱢᱤᱫ ᱱᱚᱰᱮ ᱠᱷᱟᱱ ᱜᱮᱠᱚ ᱦᱟᱱᱛᱮᱢ ᱪᱟᱞᱟᱜᱼᱟ ᱪᱮ ᱮᱴᱟᱜ ᱥᱮᱫ ᱮᱜᱮᱨ ᱟᱠᱚ᱾ ᱛᱮᱦᱮᱧ ᱫᱚᱞᱮ ᱩᱴᱷᱟᱹᱣ ᱡᱚᱝ ᱠᱟᱱᱟ, ᱛᱮᱦᱮᱧ ᱫᱚ ᱱᱟᱦᱟᱜ ᱪᱷᱩᱴᱤ ᱟᱠᱟᱫ ᱞᱮ᱾ ᱫᱟᱜ ᱫᱟᱭ ᱛᱮ, ᱫᱟᱜ ᱟᱨᱦᱚᱸ ᱦᱮᱡ ᱫᱟᱲᱮᱭᱟᱜᱼᱟ᱾ ᱱᱚᱣᱟ ᱛᱟᱞᱮ ᱠᱚᱞᱮᱡᱽ ᱫᱚ᱾ ᱱᱚᱣᱟ ᱢᱤᱫᱴᱟᱝ ᱯᱟᱨᱠ ᱠᱟᱱᱟ ᱛᱟᱵᱚᱱ, ᱯᱟᱨᱠ ᱫᱚ ᱵᱟᱝᱟ, ᱠᱳᱢᱯᱟᱱᱤ ᱠᱟᱱᱟ᱾ ᱵᱟᱭᱟ ᱜᱟᱹᱰᱤ ᱟᱹᱰᱤ ᱠᱚᱰᱟ ᱦᱮᱡ ᱥᱮᱱᱚᱜ ᱠᱟᱱ ᱫᱚ ᱵᱚᱨᱚ ᱜᱚᱰᱟᱹᱧ᱾ ᱠᱳᱢᱯᱟᱱᱤ ᱠᱟᱱᱟ, NOCCI, ᱵᱩᱡᱷᱟᱹᱣ ᱪᱮ, ᱠᱳᱢᱯᱟᱱᱤ ᱠᱟᱱᱟ᱾ ᱟᱫᱚ ᱱᱚᱰᱮᱧ ᱧᱮᱞ ᱠᱮᱜᱼᱟ, ᱟᱵᱚ ᱢᱟᱱᱮ ᱥᱟᱱᱛᱟᱲ ᱦᱚᱲ ᱠᱚ ᱡᱟᱦᱟᱸ ᱠᱚᱠᱚ ᱵᱮᱱᱟᱣᱟ, ᱤᱭᱟᱹᱛᱮ, ᱤᱭᱟᱹ ᱠᱚ ᱪᱮᱫ ᱠᱚ ᱢᱮᱱᱟ, ᱟᱵᱚ ᱥᱟᱱᱛᱟᱲ ᱦᱚᱲ ᱪᱮᱫ ᱠᱚᱠᱚ ᱵᱮᱱᱟᱣᱟ, ᱚᱱᱟ ᱡᱚᱱᱚᱜ ᱠᱚ, ᱦᱮᱸ ᱪᱮ, ᱱᱚᱣᱟ ᱠᱚᱨᱮ ᱟᱞᱵᱚᱢ ᱠᱚᱠᱚ ᱥᱩᱴᱤᱝ ᱟᱠᱟᱫᱼᱟ᱾ ᱡᱟᱦᱟᱸ ᱪᱮ ᱨᱤᱞᱥ ᱠᱚ ᱟᱹᱰᱤ ᱡᱳᱨ ᱠᱚ ᱥᱩᱴᱤᱝᱟ, ᱱᱚᱰᱮ ᱠᱷᱚᱱ ᱵᱷᱟᱭᱨᱟᱞ ᱧᱚᱜᱚᱜᱼᱟ, ᱢᱟᱱᱮ ᱥᱤᱱᱟᱨᱤ ᱴᱟᱭᱤᱯ ᱟᱨ ᱚᱲᱟᱜ ᱠᱚ ᱱᱟᱯᱟᱭ ᱱᱟᱯᱟᱭ ᱢᱮᱱᱟᱜᱼᱟ᱾ ᱱᱚᱛᱮᱧ ᱫᱮᱠᱷᱟᱣ ᱧᱚᱜ ᱠᱟᱱᱟ᱾ ᱠᱚᱰᱟ ᱢᱚᱡᱟ, ᱠᱚᱰᱟ ᱨᱟᱹᱥᱠᱟᱹ ᱵᱩᱡᱷᱟᱹᱜᱼᱟ ᱱᱚᱣᱟ ᱠᱚᱨᱮ ᱫᱟᱬᱟ᱾ ᱠᱩᱲᱤ ᱠᱚᱠᱚ ᱦᱤᱡᱩᱜᱼᱟ, ᱠᱚᱲᱟ ᱠᱚ ᱯᱚᱦᱚ ᱚᱱᱮ ᱚᱱᱛᱮ᱾ ᱟᱨ ᱱᱚᱰᱮ ᱫᱚ ᱮᱱᱮᱡ ᱥᱮᱨᱮᱧ ᱦᱩᱭᱩᱜᱼᱟ, ᱢᱟᱱᱮ ᱡᱟᱦᱟᱱᱟᱜ ᱠᱚ ᱦᱩᱭᱩᱜ ᱥᱚᱢᱚᱭ ᱮᱱᱮᱡ ᱥᱮᱨᱮᱧ, ᱡᱟᱦᱟᱱᱟᱜ ᱠᱚ ᱫᱤᱵᱚᱥ ᱵᱮᱲᱟ᱾ ᱱᱚᱛᱮ ᱦᱚᱸ ᱦᱚᱞ ᱢᱮᱱᱟᱜᱼᱟ ᱛᱟᱵᱚᱱ, ᱱᱚᱜᱼᱚ ᱱᱚᱝᱠᱟ᱾ ᱱᱚᱣᱟ ᱠᱚᱨᱮ ᱠᱚ ᱟᱹᱠᱷᱨᱤᱧᱟ ᱡᱟᱦᱟᱱᱟᱜ ᱡᱤᱱᱤᱥ ᱜᱮ, ᱢᱟᱱᱮ ᱵᱮᱥ ᱵᱮᱥ ᱦᱚᱲ ᱠᱚ ᱦᱤᱡᱩᱜᱼᱟ ᱪᱮ, ᱠᱚᱯᱩᱞ ᱠᱚᱠᱚ ᱦᱤᱡᱩᱜᱼᱟ, ᱫᱟᱬᱟ ᱵᱟᱲᱟ ᱠᱟᱛᱮᱫ ᱠᱚ ᱨᱩᱣᱟᱹᱲᱟ᱾ ᱮᱱᱠᱷᱟᱱ ᱫᱚ ᱱᱚᱣᱟ ᱠᱚᱨᱮ ᱠᱚ ᱟᱹᱠᱷᱨᱤᱧᱟ, ᱟᱹᱠᱷᱨᱤᱧᱟᱠᱚ ᱡᱚᱢᱟᱜ ᱠᱚ ᱡᱚᱛᱚᱣᱟᱜ᱾ ᱛᱚ ᱤᱱᱡᱚᱭ ᱨᱮᱠᱚ ᱛᱟᱦᱮᱱᱟ ᱪᱮ, ᱡᱚᱛᱚᱣᱟᱜ ᱜᱮ᱾ ᱠᱚᱯᱩᱞ ᱥᱟᱶ ᱮᱢ ᱦᱤᱡᱩᱜᱼᱟ, ᱢᱟᱱᱮ ᱤᱭᱟᱹ ᱢᱟ ᱢᱮᱱᱟᱜ ᱜᱮᱭᱟ ᱪᱮ, ᱠᱤᱨᱤᱧ ᱡᱚᱢ᱾ ᱟᱨ ᱱᱮᱛᱟᱨ ᱠᱩᱲᱤ ᱢᱟ ᱡᱚᱢ ᱧᱩ ᱨᱮᱜᱮ ᱡᱟᱹᱥᱛᱤ, ᱡᱟᱦᱟᱸᱭ ᱴᱷᱮᱡ ᱯᱩᱭᱥᱟᱹ ᱛᱟᱦᱮᱱᱟ᱾ ᱱᱚᱰᱮ ᱯᱟᱣᱟᱨᱮᱢ ᱫᱮᱠᱷᱟᱣᱟ ᱯᱩᱭᱥᱟᱹ ᱨᱮᱭᱟᱜ, ᱟᱨ ᱯᱩᱭᱥᱟᱹ ᱠᱚᱫᱚ ᱟᱞᱮᱭᱟᱜ ᱫᱚ ᱵᱟᱹᱪᱩᱜᱼᱟ, ᱵᱷᱤᱠᱟᱨᱤ ᱫᱷᱟᱨᱟ ᱜᱮᱭᱟᱞᱮ᱾ ᱢᱟᱱᱮ ᱛᱮᱦᱮᱧᱟᱜ ᱥᱤᱱᱟᱨᱤ ᱨᱮ ᱡᱟᱦᱟᱸᱭ ᱠᱚ ᱨᱤᱞᱥ ᱠᱚᱠᱚ ᱵᱮᱱᱟᱣᱟ ᱪᱮ, ᱟᱹᱰᱤ ᱠᱚᱰᱟ, ᱢᱚᱛᱞᱚᱵ ᱟᱹᱰᱤ ᱠᱚᱰᱟ, ᱟᱹᱰᱤ ᱪᱮᱦᱨᱟ ᱧᱮᱞᱚᱜᱼᱟ᱾ ᱟᱨ ᱱᱚᱜᱼᱚ ᱱᱚᱣᱟ ᱱᱟᱦᱟᱜ ᱛᱟᱵᱚᱱ ᱠᱳᱢᱯᱟᱱᱤ ᱵᱷᱤᱛᱤᱨ, ᱟᱫᱚ ᱚᱱᱛᱮ ᱵᱷᱤᱛᱤᱨ ᱫᱚ ᱵᱟᱹᱧ ᱵᱚᱞᱚᱱᱟ᱾ ᱵᱷᱤᱛᱤᱨ ᱦᱚᱸ ᱵᱚᱞᱚ ᱫᱚᱠᱚ ᱵᱚᱞᱚ ᱦᱚᱪᱚᱣᱟᱜᱼᱟ, ᱠᱤᱨᱤᱧ ᱥᱟᱱᱟᱢ ᱠᱷᱟᱱ ᱡᱟᱦᱟᱱᱟᱜ ᱡᱤᱱᱤᱥ᱾ ᱢᱟᱱᱮ ᱞᱟᱹᱴᱩ ᱞᱟᱹᱴᱩ ᱦᱚᱞ ᱨᱮ ᱚᱱᱟ ᱦᱩᱰᱤᱧ ᱦᱩᱰᱤᱧ ᱠᱷᱮᱲᱚᱱᱟ, ᱡᱟᱦᱟᱸ ᱪᱮ, ᱢᱟᱱᱮ ᱵᱟᱦᱟ ᱠᱚᱠᱚ ᱵᱮᱱᱟᱣ ᱠᱟᱜᱼᱟ ᱤᱭᱟᱹ ᱠᱚᱨᱮ, ᱢᱟᱱᱮ ᱪᱮᱫ ᱠᱚ ᱢᱮᱱᱟ, ᱫᱚᱛᱚ ᱠᱚᱨᱮ ᱚᱱᱠᱟ᱾ ᱟᱨ ᱦᱚᱲ ᱠᱚᱠᱚ ᱵᱮᱱᱟᱣ ᱠᱟᱜᱼᱟ ᱤᱭᱟᱹ ᱠᱚᱛᱮ, ᱢᱟᱱᱮ ᱪᱮᱫ ᱠᱚ ᱢᱮᱱᱟ, ᱢᱟᱱᱮ ᱦᱤᱲᱤᱧ ᱫᱷᱟᱨᱟᱭᱮᱫ ᱟᱹᱧ, ᱢᱟᱱᱮ ᱱᱚᱛᱮ ᱨᱮ ᱫᱟᱬᱟ, ᱱᱚᱛᱮ ᱨᱮ ᱛᱟᱦᱮᱸ ᱛᱮ ᱪᱮᱫ ᱠᱚᱪᱚ ᱦᱤᱲᱤᱧ ᱤᱫᱤᱭᱮᱱᱟ, ᱢᱮᱱᱴᱟᱞᱤᱴᱤ ᱠᱷᱟᱨᱟᱯ ᱤᱫᱤᱭᱮᱱᱟ ᱪᱮ ᱪᱮᱫ ᱞᱮᱠᱟ, ᱢᱟᱱᱮ ᱢᱮᱱᱴᱟᱞᱤᱴᱤ ᱜᱮ ᱪᱮᱫ ᱞᱮᱠᱟᱧ ᱞᱟᱹᱭᱟ ᱢᱟ, ᱪᱮᱫ ᱞᱮᱠᱟᱧ ᱞᱟᱹᱭᱟ, ᱢᱮᱱᱴᱟᱞᱤᱴᱤ ᱪᱮᱫ ᱞᱮᱠᱟ ᱠᱷᱟᱨᱟᱯ ᱮᱱ ᱞᱮᱠᱟ, ᱢᱚᱛᱞᱚᱵ ᱪᱮᱫ ᱠᱚ ᱢᱮᱱᱟ, ᱤᱧ ᱢᱟᱱᱮ ᱡᱟᱹᱥᱛᱤ ᱩᱭᱦᱟᱹᱨ ᱪᱤᱱᱛᱟᱹ ᱱᱤᱡᱮᱨᱟᱜ ᱜᱮ ᱚᱱᱮ ᱚᱱᱠᱟ᱾ ᱟᱨ ᱩᱭᱦᱟᱹᱨ ᱪᱤᱱᱛᱟᱹ ᱟᱹᱰᱤ ᱡᱳᱨ ᱵᱚᱞᱚᱱᱟ, ᱦᱟᱱᱟ ᱱᱟᱣᱟ ᱩᱭᱦᱟᱹᱨ ᱵᱟᱢ ᱩᱭᱦᱟᱹᱨᱟ᱾ ᱟᱨ ᱱᱚᱰᱮ ᱦᱚᱸ ᱯᱟᱲᱦᱟᱣ ᱠᱚᱣᱟ ᱠᱚ, ᱱᱚᱛᱮ ᱦᱚᱸ, ᱱᱚᱰᱮ ᱦᱚᱸ ᱢᱟᱱᱮ ᱠᱳᱢᱯᱟᱱᱤ, ᱦᱳᱴᱮᱞ ᱢᱮᱱᱮᱡᱽᱢᱮᱱᱴ ᱞᱮᱠᱟ ᱚᱱᱠᱟᱱ ᱠᱚᱦᱚᱸ ᱢᱮᱱᱟᱜ ᱠᱚᱣᱟ᱾ ᱡᱚᱛᱚᱣᱟᱜ ᱮᱵᱮᱞᱮᱵᱮᱞ, ᱫᱟᱠᱟᱢ ᱡᱚᱢᱟ ᱡᱚᱛᱚᱣᱟᱜ᱾ ᱟᱨ ᱱᱚᱣᱟ ᱠᱚᱨᱮ ᱯᱟᱨᱠ ᱠᱟᱱᱟ ᱥᱮ, ᱫᱟᱬᱟ ᱵᱟᱲᱟ ᱧᱚᱜ ᱟᱠᱚ ᱠᱚᱯᱩᱞ ᱠᱚ᱾ ᱟᱞᱮ ᱥᱩᱨ ᱨᱮ ᱢᱮᱱᱟᱜᱼᱟ, ᱮᱱᱠᱷᱟᱱ ᱰᱮᱞᱤ ᱫᱷᱟᱨᱟ ᱟᱞᱮ ᱫᱚᱞᱮ ᱫᱟᱬᱟᱱᱟ᱾ ᱫᱟᱬᱟ ᱠᱚᱫᱚ ᱰᱮᱞᱤ ᱫᱷᱟᱨᱟ ᱞᱮ ᱫᱟᱬᱟᱱᱟ᱾ ᱟᱫᱚ ᱪᱮᱫ ᱮᱢ ᱢᱮᱱᱟ, ᱯᱟᱲᱦᱟᱣ ᱠᱚᱦᱚᱸ ᱤᱱᱟᱹ ᱤᱱᱴᱟᱨᱮᱥᱴ ᱵᱟᱭ ᱦᱩᱭᱩᱜᱼᱟ᱾ ᱪᱮᱠᱟᱛᱮ ᱪᱮ ᱵᱟᱲᱟᱭ ᱜᱮᱭᱟ ᱯᱮ ᱥᱴᱩᱰᱮᱱᱴ ᱞᱟᱭᱤᱯᱷ ᱪᱮᱫ ᱞᱮᱠᱟ᱾ ᱟᱨ ᱱᱤᱛᱚᱜ ᱢᱟᱱᱮ ᱢᱤᱫ ᱫᱷᱟᱣ ᱢᱤᱫ ᱫᱷᱟᱣ ᱢᱟᱭᱤᱱᱰ ᱯᱷᱨᱮᱥ ᱞᱮᱠᱟ ᱦᱚᱸᱢ ᱫᱟᱬᱟ ᱵᱟᱲᱟᱭᱟ, ᱟᱨ ᱜᱤᱞᱟᱹᱥ ᱠᱚᱨᱮ ᱢᱟ ᱯᱚᱦᱚᱞ ᱮᱜᱮᱨ ᱞᱮ ᱡᱚᱢᱟ, ᱪᱮᱠᱟᱛᱮ ᱪᱮ ᱟᱹᱰᱤ ᱮᱜᱮᱨ ᱞᱮ ᱡᱚᱢᱟ, ᱪᱮᱠᱟᱛᱮ ᱪᱮ, ᱪᱮᱫ ᱠᱚ ᱢᱮᱱᱟ, ᱡᱚᱛᱚ ᱢᱮᱥᱤᱱ ᱤᱧᱡᱤᱱᱤᱭᱟᱨᱤᱝ ᱯᱟᱨᱴ ᱠᱟᱱᱟ, ᱪᱮᱫ ᱦᱚᱸ ᱤᱱᱟᱹᱜ ᱵᱟᱢ ᱵᱩᱡᱷᱟᱹᱣ ᱜᱚᱫᱟ᱾ ᱨᱤᱠᱤ ᱴᱤᱠᱤ ᱚᱱᱟ ᱢᱮᱥᱤᱱ ᱠᱚᱨᱮᱱᱟᱜ ᱡᱟᱦᱟᱸ ᱠᱚᱨᱮᱧ ᱫᱮᱠᱷᱟᱣᱟᱫ ᱯᱮᱭᱟ, ᱚᱱᱟ ᱠᱚᱫᱚ ᱟᱹᱰᱤ ᱨᱤᱠᱤ ᱴᱤᱠᱤ, ᱚᱠᱟ ᱠᱷᱚᱱ ᱚᱠᱟᱭ ᱥᱮᱱᱚᱜ ᱠᱟᱱᱟ, ᱚᱠᱟ ᱱᱚᱴ ᱵᱳᱞᱴ ᱚᱠᱟ ᱪᱮᱫ, ᱥᱚᱨᱟ ᱦᱚᱯᱚᱨ ᱢᱮᱱᱟᱜ ᱜᱮᱭᱟ, ᱦᱮᱸ ᱪᱮ᱾